ᱥᱟᱱᱟᱢ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱟᱯᱮᱭᱟᱜ ᱯᱟᱲᱦᱟᱣ ᱟᱨ ᱛᱮᱭᱟᱨᱤ ᱦᱚᱸ ᱟᱹᱰᱤ ᱢᱚᱡᱽ ᱦᱩᱭᱩᱜ ᱠᱟᱱ ᱛᱟᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱵᱚᱱ ᱧᱮᱞᱟ᱾ ᱛᱚ ᱜᱟᱛᱮ ᱠᱚ, SSC GD 2025 ᱨᱮᱭᱟᱜ ᱮᱰᱢᱤᱴ ᱠᱟᱨᱰ ᱟᱣᱩᱴ ᱮᱱᱟ ᱟᱨ PST ᱟᱨ PT ᱞᱟᱹᱜᱤᱫ ᱮᱰᱢᱤᱴ ᱠᱟᱨᱰ ᱟᱣᱩᱴ ᱠᱟᱱᱟ᱾ ᱛᱚ ᱫᱮᱞᱟ ᱵᱚᱱ ᱧᱮᱞ ᱠᱟᱜ ᱞᱮᱜᱮ ᱚᱱᱟ ᱟᱨ ᱛᱤᱥ ᱠᱷᱚᱡ ᱠᱟᱱᱟ ᱚᱱᱟ ᱯᱷᱤᱡᱤᱠᱮᱞ ᱰᱮᱴ ᱟᱨ ᱯᱷᱤᱡᱤᱠᱮᱞ ᱨᱮ ᱪᱮᱫ ᱠᱚ ᱦᱩᱭᱩᱜᱼᱟ, ᱫᱮᱞᱟ ᱵᱚᱱ ᱵᱟᱲᱟᱭ ᱠᱟᱜ ᱞᱮᱜᱮ᱾ ᱛᱚ ᱜᱟᱛᱮ ᱠᱚ, ᱱᱚᱣᱟ ᱵᱳᱨᱰ ᱢᱟᱫᱽᱫᱷᱚᱢ ᱛᱮᱵᱚᱱ ᱵᱟᱲᱟᱭᱟ᱾ ᱛᱚ ᱫᱮᱞᱟ ᱵᱚᱱ ᱧᱮᱞ ᱠᱟᱜ ᱞᱮᱜᱮ᱾ ᱛᱚ ᱚᱸᱰᱮ ᱯᱮ ᱧᱮᱞ ᱧᱟᱢ ᱮᱫᱟ SSC GD admit card 2025 out. ᱛᱚ ᱵᱚᱱ ᱧᱮᱞ ᱧᱟᱢ ᱮᱫᱟ ᱱᱚᱰᱮ ᱯᱳᱥᱴ ᱡᱟᱦᱟᱸ ᱛᱟᱦᱮᱸ ᱠᱟᱱ, ᱯᱳᱥᱴ ᱛᱟᱦᱮᱸ ᱠᱟᱱᱟ 39,481, ᱤᱥᱠᱮ ᱵᱟᱫᱽ ᱨᱮ ᱵᱟᱲᱦᱟᱣ ᱞᱮᱱᱟ 14,209, ᱴᱳᱴᱟᱞ ᱛᱟᱦᱮᱸ ᱠᱟᱱᱟ, ᱴᱳᱴᱟᱞ ᱯᱳᱥᱴ 53,481᱾ ᱤᱥᱠᱮ ᱵᱟᱫᱽ ᱵᱚᱱ ᱧᱮᱞᱟ ᱯᱷᱚᱨᱢ ᱟᱯᱞᱟᱭᱮᱰ, ᱡᱟᱦᱟᱸ ᱯᱷᱚᱨᱢ ᱠᱚ ᱟᱯᱞᱟᱭ ᱞᱮᱫᱟ ᱚᱱᱟ ᱫᱚ 52.69 ᱞᱟᱠᱷ ᱯᱷᱚᱨᱢ ᱠᱚ ᱟᱯᱞᱟᱭ ᱞᱮᱫᱟ᱾ ᱟᱨ ᱮᱠᱡᱟᱢ ᱮᱴᱮᱱᱰᱮᱱᱥ ᱡᱟᱦᱟᱸ ᱠᱚ ᱛᱟᱦᱮᱸ ᱠᱟᱱᱟ ᱠᱮᱱᱰᱤᱰᱮᱴ, ᱢᱚᱛᱞᱚᱵ 25.21 ᱞᱟᱠᱷ᱾ ᱟᱨ ᱮᱠᱡᱟᱢ ᱫᱚ ᱦᱩᱭ ᱞᱮᱱᱟ 4 ᱯᱷᱮᱵᱽᱨᱩᱣᱟᱨᱤ ᱠᱷᱚᱱ 25 ᱯᱷᱮᱵᱽᱨᱩᱣᱟᱨᱤ ᱦᱟᱹᱵᱤᱡ᱾ ᱟᱨ ᱱᱚᱣᱟ ᱮᱱᱥᱟᱨ ᱠᱤ ᱢᱟᱨᱪ ᱨᱮ ᱨᱤᱞᱤᱡᱽ ᱞᱮᱱᱟ ᱟᱨ ᱨᱮᱡᱟᱞᱴ ᱠᱚ ᱟᱣᱩᱴ ᱞᱮᱫᱟ ᱡᱩᱱ, 17 ᱡᱩᱱ ᱨᱮ ᱟᱥᱯᱟᱥ ᱨᱮ᱾ ᱟᱨ ᱱᱚᱣᱟ ᱨᱮ ᱡᱟᱦᱟᱸ ᱫᱚ ᱯᱚᱨᱤᱠᱠᱷᱟ ᱨᱮ ᱥᱟᱢᱤᱞ ᱠᱚ ᱛᱟᱦᱮᱸ ᱠᱟᱱ ᱠᱮᱱᱰᱤᱰᱮᱴ, ᱚᱱᱟ ᱫᱚ 48% ᱠᱚ ᱛᱟᱦᱮᱸ ᱠᱟᱱᱟ ᱮᱨᱟᱣᱩᱱᱰ᱾ ᱟᱨ ᱵᱚᱱ ᱧᱮᱞ ᱠᱟᱜ ᱞᱮᱜᱮ ᱞᱟᱛᱟᱨ ᱥᱮᱫ, PST PET ᱞᱟᱹᱜᱤᱫ ᱡᱟᱦᱟᱸ ᱫᱚᱠᱚ ᱥᱚᱨᱴ ᱞᱤᱥᱴ ᱠᱟᱜ ᱠᱚᱣᱟ ᱠᱮᱱᱰᱤᱰᱮᱴ, ᱩᱱᱠᱩ ᱫᱚ 3,94,121 ᱠᱮᱱᱰᱤᱰᱮᱴ ᱠᱚ ᱥᱚᱨᱴ ᱞᱤᱥᱴ ᱠᱟᱜ ᱠᱚᱣᱟ᱾ ᱟᱨ ᱚᱱᱟᱨᱮ ᱢᱮᱞ ᱦᱮᱱᱟᱜ ᱠᱚᱣᱟ 3,53,908 ᱟᱨ ᱯᱷᱤᱢᱮᱞ ᱢᱮᱱᱟᱜ ᱠᱚᱣᱟ 40,213᱾ With RFID will be conducted tentatively from 20/8/2025 to 11/9/2025᱾ ᱢᱚᱛᱞᱚᱵ ᱠᱤ ᱱᱚᱣᱟ ᱨᱮᱭᱟᱜ ᱡᱟᱦᱟᱸ ᱫᱚ ᱫᱟᱹᱲ ᱦᱩᱭᱩᱜᱼᱟ, ᱨᱟᱱᱤᱝ ᱦᱩᱭᱩᱜᱼᱟ, ᱱᱚᱣᱟ ᱨᱮ RFID ᱢᱚᱛᱞᱚᱵ ᱪᱤᱯ ᱠᱚ ᱞᱟᱜᱟᱣ ᱠᱟᱜᱼᱟ ᱡᱩᱛᱟ ᱨᱮ ᱭᱟ ᱛᱚ ᱥᱩᱡᱽ ᱨᱮ, ᱟᱨ ᱚᱱᱟᱛᱮ ᱟᱯᱮᱭᱟᱜ ᱫᱟᱹᱲ ᱨᱮᱭᱟᱜ ᱠᱟᱣᱩᱱᱴᱚᱜᱼᱟ ᱚᱱᱟ ᱠᱷᱚᱡ ᱜᱮ, ᱟᱨ ᱚᱱᱟ ᱪᱤᱯ ᱠᱷᱚᱡ ᱜᱮ ᱴᱟᱭᱤᱢ ᱦᱚᱸ ᱨᱮᱠᱚᱨᱰᱚᱜᱼᱟ᱾ ᱟᱨ ᱱᱚᱣᱟ SSC GD ᱨᱮ ᱡᱟᱦᱟᱸ ᱫᱚ ᱯᱷᱤᱡᱤᱠᱮᱞ ᱦᱩᱭᱩᱜᱼᱟ, ᱡᱟᱦᱟᱸ ᱫᱚ 20/8, ᱢᱚᱛᱞᱚᱵ ᱠᱤ 20 ᱟᱜᱚᱥᱴ ᱠᱷᱚᱱ 11 ᱥᱮᱯᱴᱮᱢᱵᱚᱨ ᱦᱟᱹᱵᱤᱡ ᱱᱚᱣᱟ ᱯᱷᱤᱡᱤᱠᱮᱞ ᱪᱟᱞᱟᱜᱼᱟ᱾ ᱟᱨ CAPF at 30 centers, ᱢᱚᱛᱞᱚᱵ ᱠᱤ CAPF ᱨᱮᱭᱟᱜ ᱡᱟᱦᱟᱸ ᱫᱚ 30 ᱥᱮᱱᱴᱟᱨ ᱢᱮᱱᱟᱜᱼᱟ, 30 ᱥᱮᱱᱴᱟᱨ ᱨᱮ 1500 1500 ᱠᱟᱛᱮ ᱯᱟᱨ ᱰᱮ ᱠᱚ ᱦᱚᱦᱚ ᱠᱚᱣᱟ ᱠᱮᱱᱰᱤᱰᱮᱴ ᱯᱷᱤᱡᱤᱠᱮᱞ ᱞᱟᱹᱜᱤᱫ᱾ ᱟᱨ ᱵᱷᱤᱰᱤᱭᱳ ᱨᱮ ᱱᱚᱜᱼᱚ ᱱᱚᱣᱟ ᱜᱮ ᱤᱱᱯᱷᱚᱨᱢᱮᱥᱚᱱ ᱛᱟᱦᱮᱸ ᱠᱟᱱᱟ᱾ ᱡᱩᱫᱤ ᱯᱮ ᱠᱩᱥᱤᱭᱟᱜ ᱠᱷᱟᱱ ᱵᱷᱤᱰᱤᱭᱳ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱟᱯᱮᱭᱟᱜ ᱡᱟᱦᱟᱸ ᱫᱚ ᱨᱟᱱᱤᱝ ᱯᱷᱤᱡᱤᱠᱮᱞ ᱞᱟᱹᱜᱤᱫ ᱦᱚᱸ ᱢᱚᱡᱽ ᱛᱮ ᱛᱮᱭᱟᱨᱤ ᱛᱟᱵᱚᱱ ᱯᱮ᱾ ᱡᱟᱦᱟᱸ ᱫᱚ 5 ᱠᱤᱞᱳᱢᱤᱴᱟᱨ ᱨᱮᱭᱟᱜ ᱨᱟᱱᱤᱝ ᱦᱩᱭᱩᱜᱼᱟ ᱟᱨ 24 ᱢᱤᱱᱤᱴ ᱟᱥᱯᱟᱥ ᱨᱮ ᱥᱚᱢᱚᱭ ᱧᱟᱢᱚᱜᱼᱟ᱾ ᱟᱨ ᱵᱟᱲᱟᱭ ᱦᱚᱪᱚᱧ ᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ᱾ ᱛᱚ ᱵᱷᱤᱰᱤᱭᱳ ᱡᱟᱹᱥᱛᱤ ᱵᱟᱹᱧ ᱞᱟᱢᱵᱟᱭᱮᱫ ᱠᱟᱱ ᱛᱟᱵᱚᱱᱟ, ᱱᱚᱸᱰᱮ ᱜᱮ ᱢᱩᱪᱟᱹᱫ ᱠᱟᱱ ᱛᱟᱵᱚᱱᱟ᱾ ᱛᱚ ᱥᱟᱱᱟᱢ ᱠᱚ ᱡᱚᱦᱟᱨ᱾